ᱡᱚᱦᱟᱨ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱠᱷᱚᱵᱚᱨ ᱱᱚᱝᱠᱟ ᱡᱮ ᱛᱮᱦᱮᱧ ᱡᱟᱦᱟᱸ ᱞᱮᱠᱟ ᱱᱚᱣᱟ ᱵᱤᱥᱩᱭ ᱵᱚᱱᱚᱛ ᱨᱮᱱᱟᱜ ᱡᱟᱦᱟᱸ ᱠᱷᱚᱲᱚᱢᱵᱮᱲᱟ ᱡᱤᱯᱤ ᱟᱨ ᱡᱩᱲᱤᱭᱟᱹ ᱡᱤᱯᱤ ᱨᱮ ᱡᱟᱦᱟᱸ ᱛᱤᱱᱟᱹᱝ ᱟᱹᱫᱤᱵᱟᱹᱥᱤ ᱚᱲᱟᱜ ᱠᱚ ᱪᱮ ᱛᱮᱦᱮᱧ ᱥᱟᱱᱟᱢ ᱦᱚᱲᱟᱜ ᱚᱲᱟᱜ ᱡᱟᱦᱟᱸ ᱟᱨᱮᱞ ᱫᱟᱜ ᱛᱮ, ᱟᱨᱮᱞ ᱴᱩᱴᱤ ᱛᱮ ᱥᱟᱱᱟᱢ ᱦᱚᱲᱟᱜ ᱡᱟᱦᱟᱸᱭ ᱩᱡᱟᱹᱲ ᱟᱠᱟᱫ, ᱜᱷᱟᱨᱚᱸᱡᱽ ᱩᱡᱟᱹᱲ ᱟᱠᱟᱱ ᱦᱚᱲ ᱠᱚ ᱛᱮᱦᱮᱧ ᱫᱩᱠ ᱛᱟᱞᱟ ᱠᱚ ᱥᱚᱫᱚᱨ ᱟᱠᱟᱫᱟ ᱟᱨ ᱫᱩᱠ ᱛᱟᱞᱟᱛᱮ ᱥᱟᱱᱟᱢ ᱨᱳᱰ, ᱡᱟᱦᱟᱸ ᱞᱮᱠᱟ ᱛᱚᱦᱥᱤᱞ ᱚᱯᱷᱤᱥ, ᱵᱤᱰᱤᱳ ᱚᱯᱷᱤᱥ, ᱱᱚᱣᱟ ᱠᱚᱠᱚ ᱵᱚᱱᱫ ᱞᱮᱫ ᱛᱟᱦᱮᱸᱫ᱾ ᱥᱤᱫᱷᱟᱹ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮᱭᱟ᱾ ᱛᱮᱦᱮᱧ ᱪᱮᱫᱟᱜ ᱠᱚ ᱵᱚᱱᱫᱮᱜᱼᱟ? ᱱᱚᱣᱟ ᱠᱚ ᱠᱷᱚᱵᱚᱨ ᱱᱚᱝᱠᱟ ᱡᱮ ᱱᱩᱠᱩ ᱱᱤᱛ ᱫᱷᱟᱹᱨᱤᱡ ᱛᱮ ᱴᱟᱠᱟ ᱯᱩᱭᱥᱟᱹ ᱵᱟᱝ ᱠᱚ ᱧᱟᱢ ᱟᱠᱟᱫᱼᱟ, ᱢᱮᱱᱫᱚ ᱥᱚᱨᱠᱟᱨᱟᱜ ᱥᱩᱵᱤᱫᱷᱟ ᱟᱠᱚ ᱴᱷᱮᱱ ᱵᱟᱝ ᱜᱮ ᱥᱮᱴᱮᱨ ᱟᱠᱟᱱᱟ ᱢᱮᱱᱛᱮ ᱨᱳᱠ ᱴᱷᱳᱠ ᱠᱚ ᱚᱵᱷᱤᱡᱳᱜᱮᱫ ᱛᱟᱦᱮᱸᱫ᱾ ᱡᱟᱦᱟᱸ ᱞᱮᱠᱟ ᱵᱚᱱ ᱢᱮᱱ ᱜᱚᱫᱟ, ᱱᱩᱠᱩ ᱴᱷᱮᱱ ᱯᱩᱭᱥᱟᱹ ᱪᱮᱫᱟᱜ ᱵᱟᱝ ᱥᱮᱴᱮᱨᱚᱜ ᱠᱟᱱᱟ? ᱛᱚᱵᱮ ᱠᱤᱪᱷᱩ ᱠᱤᱪᱷᱩ ᱠᱟᱛᱷᱟ ᱠᱷᱚᱱ ᱵᱟᱰᱟᱭᱚᱜ ᱠᱟᱱᱟ, ᱯᱩᱭᱥᱟᱹ ᱥᱮᱴᱮᱨ ᱟᱠᱟᱱᱟ ᱢᱮᱱᱛᱮ ᱥᱟᱱᱟᱢ ᱦᱚᱲ ᱢᱤᱫ ᱵᱟᱨ ᱠᱚ ᱢᱮᱱ ᱮᱫᱟ ᱡᱮ ᱯᱩᱭᱥᱟᱹ ᱥᱮᱴᱮᱨ ᱟᱠᱟᱱᱟ ᱢᱮᱱᱛᱮ, ᱮᱱᱠᱷᱟᱱ ᱱᱩᱠᱩ ᱴᱷᱮᱱ ᱵᱟᱝ ᱥᱮᱴᱮᱨ ᱟᱠᱟᱱᱟ᱾ ᱮᱱᱠᱷᱟᱱ ᱱᱚᱣᱟ ᱯᱩᱭᱥᱟᱹ ᱚᱠᱟᱛᱮ ᱪᱟᱞᱟᱣ ᱟᱠᱟᱱᱟ ᱥᱮ ᱱᱚᱣᱟ ᱯᱩᱭᱥᱟᱹ ᱚᱠᱚᱭ ᱦᱚᱲᱚᱯ ᱟᱠᱟᱫᱼᱟ, ᱱᱚᱣᱟ ᱦᱚᱸ ᱢᱮᱱ ᱜᱟᱱ ᱜᱚᱫᱚᱜᱼᱟ᱾ ᱫᱮᱞᱟ ᱵᱚᱱ ᱠᱩᱞᱤ ᱠᱚᱣᱟ ᱩᱱᱠᱩ ᱦᱚᱲ ᱪᱮᱫ ᱠᱚ ᱞᱟᱹᱭᱮᱜᱼᱟ, ᱚᱸᱰᱮᱱ ᱠᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱵᱟ ᱡᱟᱦᱟᱸ ᱛᱤᱱᱟᱹᱜ ᱜᱮ ᱛᱮᱦᱮᱧ ᱱᱚᱣᱟ ᱨᱟᱹᱞᱤ ᱛᱟᱞᱟᱛᱮ ᱱᱚᱰᱮ ᱠᱚ ᱵᱚᱱᱫ ᱟᱠᱟᱫ, ᱱᱩᱠᱩ ᱦᱚᱲ ᱠᱚ ᱪᱮᱫ ᱠᱚ ᱢᱮᱱᱟ, ᱫᱮᱞᱟ ᱩᱱᱠᱩᱣᱟᱜ ᱢᱤᱫ ᱵᱟᱨ ᱠᱟᱛᱷᱟ ᱵᱚᱱ ᱟᱸᱡᱚᱢᱟ᱾ ମାନେ ବିଶୋଇ ବ୍ଲକର ଜୋରିଆ ଏବଂ ଖଳମବେଡ଼ା ପଞ୍ଚାୟତକୁ ସମ୍ପୂର୍ଣ୍ଣ ରୂପରେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। କୁଆପଥର କାଳବୈଶାଖୀରେ କ୍ଷତିଗ୍ରସ୍ତ ହୋଇଥିବା ଅଞ୍ଚଳକୁ ସମ୍ପୂର୍ଣ୍ଣ ରୂପେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। କୁଆପଥର ମାଡ଼ରେ କ୍ଷତିଗ୍ରସ୍ତ ହୋଇଥିବା ଗ୍ରାମଗୁଡ଼ାକୁ ସମ୍ପୂର୍ଣ୍ଣ ରୂପରେ କ୍ଷତିଗ୍ରସ୍ତ ଅଞ୍ଚଳ ଘୋଷଣା କରିବା ଆମର ଦାବି। ଆମର ଦାବି, ଆମର ଦାବି। କ୍ଷତିଗ୍ରସ୍ତ ଅଞ୍ଚଳକୁ ବିଜୁଳି ଛାଡ଼ କରିବା ଆମର ଦାବି। ଆମର ଦାବି, ଆମର ଦାବି। କ୍ଷତିଗ୍ରସ୍ତ ଅଞ୍ଚଳର ସମ୍ପୂର୍ଣ୍ଣ ଲୋନ ଛାଡ଼ କରିବା ଆମର ଦାବି। ଆମର ଦାବି, ଆମର ଦାବି। କ୍ଷତିଗ୍ରସ୍ତ ଅଞ୍ଚଳର ଛାତ୍ରଛାତ୍ରୀମାନଙ୍କର ପାଠପଢ଼ା ଖର୍ଚ୍ଚ ସରକାର ବହନ କରିବା ଆମର ଦାବି। ଆମର ଦାବି, ଆମର ଦାବି। ଆମର ଦାବି ନ୍ୟାଯ୍ୟ ଦାବି, ସରକାର ତୁମେ ମାନି ନିଅ। ଆନ୍ଦୋଳନ ଚାଲିଛି, ଚାଲିବ। ᱟᱹᱛᱩ ᱛᱟᱹᱞᱤᱧ ᱛᱷᱟᱱᱟ ᱡᱳᱲᱤ᱾ ᱧᱩᱛᱩᱢ ᱛᱟᱵᱤᱱ ᱫᱚ? ᱠᱷᱩᱫᱤᱨᱟᱢ ᱢᱟᱨᱰᱤ᱾ ᱛᱮᱦᱮᱧ ᱪᱮᱫ ᱪᱤᱠᱟᱹ ᱱᱚᱰᱮ ᱵᱤᱱ ᱦᱮᱡ ᱟᱠᱟᱱᱟ ᱚᱱᱛᱮ? ᱱᱚᱰᱮ ᱫᱚ ᱟᱨᱮᱞ ᱛᱮ ᱚᱲᱟᱜ ᱠᱚ ᱛᱟᱹᱞᱤᱧ ᱨᱟᱹᱯᱩᱫ ᱪᱟᱵᱟ ᱟᱠᱟᱱᱟ᱾ ᱮᱱᱠᱷᱟᱱ ᱚᱱᱟ ᱠᱷᱟᱹᱛᱤᱨ ᱫᱟᱹᱵᱤ ᱞᱟᱹᱜᱤᱫ ᱦᱮᱡ ᱟᱠᱟᱱᱟ᱾ ᱪᱮᱫ ᱦᱚᱸ ᱠᱷᱤᱛᱤ ᱯᱩᱨᱚᱱ ᱵᱟᱹᱞᱤᱧ ᱧᱟᱢ ᱟᱠᱟᱫᱼᱟ᱾ ᱵᱟᱭ ᱮᱢᱟ ᱠᱟᱜ ᱞᱮᱭᱟ ᱛᱚ ᱴᱳᱴᱟᱞ᱾ ᱚᱱᱟ ᱠᱷᱟᱹᱛᱤᱨ ᱟᱹᱞᱤᱧ ᱫᱟᱹᱵᱤ ᱞᱟᱹᱜᱤᱫ ᱞᱤᱧ ᱦᱮᱡ ᱟᱠᱟᱱᱟ ᱱᱚᱰᱮ ᱯᱨᱚᱠᱩᱛ ᱨᱮ᱾ ᱱᱚᱰᱮ ᱟᱞᱮ ᱚᱠᱚᱭ ᱦᱚᱸ ᱵᱟᱞᱮ ᱧᱟᱢ ᱟᱠᱟᱫ ᱛᱮ, ᱟᱫᱚ ᱚᱠᱚᱭ ᱠᱚᱠᱚ ᱛᱟᱦᱮᱱᱟ, ᱟᱞᱮ ᱢᱟ ᱚᱠᱚᱭ ᱵᱮᱥᱛᱮ ᱵᱟᱞᱮ ᱴᱷᱤᱠᱟᱹ, ᱟᱞᱮ ᱢᱟ ᱮᱠᱮᱱ ᱵᱩᱨᱩ ᱫᱤᱥᱚᱢ ᱦᱚᱲ, ᱚᱠᱚᱭ ᱦᱚᱸ ᱵᱟᱞᱮ ᱴᱷᱤᱠᱟᱹ ᱟᱠᱟᱫ ᱠᱚᱣᱟ᱾ ᱚᱠᱚᱭ ᱟᱹᱨᱟᱹᱭ ᱠᱟᱱᱟᱭ, ᱚᱠᱚᱭ ᱟᱹᱨᱟᱹᱭ ᱠᱟᱱᱟᱭ, ᱪᱤᱞᱤ ᱠᱟᱱᱟᱭ? ᱟᱫᱚ ᱪᱮᱫ ᱪᱮᱫ ᱠᱚ ᱢᱮᱱ ᱦᱚᱪᱚᱭᱮᱫᱼᱟ ᱱᱩᱠᱩ? ᱟᱫᱚ ᱱᱩᱠᱩ ᱠᱚ ᱢᱮᱱᱮᱫᱼᱟ ᱦᱟᱱᱟ ᱤᱭᱟᱹ, ᱮᱱᱟ ᱢᱟᱠᱚ ᱢᱮᱱ, ᱢᱤᱫ ᱫᱷᱟᱣ ᱢᱟᱠᱚ ᱢᱮᱱ ᱠᱮᱜᱼᱟ ᱜᱟᱯᱟ ᱥᱩᱫᱽᱫᱷᱟ᱾ ᱟᱨ ᱛᱟᱭᱚᱢ ᱟᱨᱦᱚᱸ ᱱᱤᱛᱚᱜ ᱠᱚ ᱢᱮᱱᱮᱫᱼᱟ ᱤᱭᱟᱹ, ᱢᱤᱫ ᱦᱟᱴ᱾ ᱡᱩᱫᱤ ᱥᱚᱨᱠᱟᱨ ᱯᱩᱭᱥᱟᱹ ᱜᱮ ᱵᱟᱭ ᱮᱢᱟ ᱯᱮ, ᱪᱮᱫ ᱯᱮ ᱪᱮᱠᱟᱭᱟ? ᱪᱮᱫ ᱞᱮ ᱪᱮᱠᱟᱭᱟ? ᱥᱚᱲᱚᱠ ᱞᱮ ᱫᱟᱹᱵᱤᱭᱟ, ᱱᱚᱰᱮ ᱨᱳᱰ ᱨᱮᱞᱮ ᱜᱟᱸᱰᱮ ᱠᱚᱣᱟ᱾ ᱢᱟᱥᱮ ᱪᱮᱫ ᱞᱮᱠᱟ ᱞᱟᱭᱤᱱ ᱠᱚ ᱵᱟᱞᱮ ᱵᱚᱱᱫ ᱟᱠᱟᱫᱟ ᱠᱚ, ᱠᱚᱭᱚᱜ ᱞᱮ ᱵᱟᱝ ᱠᱟᱱᱟ᱾ ᱟᱫᱚ ᱟᱨ ᱚᱠᱚᱭ ᱞᱮᱠᱟᱱ ᱚᱠᱚᱭ ᱥᱚᱨᱠᱟᱨ ᱱᱚᱰᱮ ᱦᱤᱡᱩᱜ ᱠᱟᱱᱟ? ᱥᱚᱨᱠᱟᱨ ᱢᱟ ᱟᱯᱮ ᱯᱮ ᱵᱮᱱᱟᱣ ᱟᱠᱟᱫᱮᱭᱟ, ᱥᱚᱨᱠᱟᱨ ᱢᱮᱱᱮᱫᱼᱟ, "ᱤᱧ ᱫᱚ ᱡᱚᱛᱚ ᱦᱚᱲᱤᱧ ᱴᱟᱠᱟᱧ ᱮᱢᱟ ᱠᱚ ᱠᱟᱱᱟ᱾" ᱦᱮᱸ, ᱴᱟᱠᱟᱭ ᱢᱮᱱᱛᱮ ᱪᱮᱫ ᱟᱫᱚ ᱤᱭᱟᱹ ᱚᱠᱟ ᱨᱮᱞᱮ ᱛᱟᱦᱮᱱᱟ? ᱛᱟᱦᱮᱸ ᱚᱠᱟ ᱨᱮᱞᱮ ᱛᱟᱦᱮᱱᱟ? ᱟᱨ ᱢᱮᱱᱮᱫ ᱡᱚᱛᱚ ᱦᱚᱲᱟᱜ ᱠᱷᱟᱛᱟ ᱨᱮ ᱯᱩᱭᱥᱟᱹᱧ ᱵᱷᱮᱡᱟ ᱟᱫ ᱠᱚᱣᱟ 1,28,000 ᱠᱟᱛᱮ᱾ ᱚᱠᱚᱭ ᱢᱮᱱᱮᱫᱼᱟ? ᱢᱮᱱ, ᱚᱠᱟ ᱞᱟᱹᱭᱮᱫᱼᱟᱭ? ᱮᱠᱟᱞ ᱢᱤᱢᱤᱫ ᱦᱚᱲᱟᱜ ᱪᱮᱠ ᱢᱟᱥᱮ᱾ ᱟᱹᱞᱤᱧ ᱫᱚ ᱛᱟᱛᱟᱣ ᱠᱟᱱᱟᱞᱤᱧ, ᱵᱩᱡᱷᱟᱹᱣ᱾ ᱚᱱᱟ ᱠᱷᱟᱹᱞᱤ ᱟᱯᱮ ᱢᱮᱱ ᱡᱚᱝ ᱠᱟᱱᱟ ᱯᱮ, ᱢᱤᱰᱤᱭᱟ ᱵᱟᱞᱟ ᱦᱚᱸ ᱟᱨ ᱤᱭᱟᱹ ᱦᱚᱸ, ᱡᱟᱦᱟᱸ ᱩᱱᱤ ᱠᱚ ᱥᱚᱨᱠᱟᱨ ᱠᱚᱦᱚᱸ᱾ ᱟᱫᱚ ᱟᱹᱵᱤᱱ ᱫᱚ ᱪᱮᱫ ᱵᱤᱱ ᱠᱷᱚᱡᱚᱜ ᱠᱟᱱᱟ ᱟᱹᱵᱤᱱ? ᱟᱹᱞᱤᱧ ᱚᱲᱟᱜ ᱟᱨ ᱯᱩᱭᱥᱟᱹ᱾ ᱠᱚᱞᱚᱥᱟᱭ᱾ ᱟᱢᱟᱜ ᱧᱩᱛᱩᱢ? ᱤᱧᱟᱹᱜ ᱧᱩᱛᱩᱢ ᱦᱩᱭᱩᱜ ᱠᱟᱱᱟ ᱵᱤᱡᱚᱢᱚᱬᱤ ᱥᱚᱨᱮᱱ᱾ ᱢᱮᱰᱟᱢ, ᱛᱮᱦᱮᱧ ᱪᱮᱫ ᱞᱮᱠᱟ ᱱᱚᱰᱮ ᱯᱮ ᱦᱮᱡ ᱟᱠᱟᱱᱟ, ᱩᱱᱟᱹᱜ ᱯᱮ ᱨᱟᱹᱞᱤ? ᱨᱟᱹᱞᱤ ᱟᱞᱮ, ᱢᱟᱱᱮ ᱠᱷᱮᱛᱤ ᱯᱩᱨᱚᱱ, ᱡᱟᱦᱟᱸ ᱜᱮ ᱤᱭᱟᱹ ᱟᱨᱮᱞ ᱟᱠᱟᱜᱼᱟ, ᱚᱲᱟᱜ ᱫᱩᱣᱟᱹᱨ ᱮ ᱨᱟᱹᱯᱩᱫ ᱟᱠᱟᱜᱼᱟ, ᱛᱚ ᱱᱤᱛᱚᱜ ᱫᱷᱟᱹᱨᱤᱡ ᱛᱮ ᱪᱮᱫ ᱦᱚᱸ ᱵᱟᱠᱚ ᱮᱢ ᱟᱠᱟᱫ᱾ ᱪᱟᱞᱟᱣ ᱞᱮᱱᱟ, ᱥᱚᱨᱯᱚᱧᱪ ᱦᱚᱸᱭ ᱪᱟᱞᱟᱣ ᱞᱮᱱᱟ, ᱣᱟᱨᱰ ᱢᱮᱢᱵᱟᱨ ᱦᱚᱸᱭ ᱥᱮᱱ ᱞᱮᱱᱟ, ᱛᱚᱵᱮ ᱨᱟᱥᱛᱟ ᱨᱟᱥᱛᱟ ᱡᱳᱨ ᱨᱚᱲ ᱢᱮ, ᱡᱳᱨ ᱨᱚᱲ ᱢᱮ, ᱵᱟᱭ, ᱱᱚᱣᱟ ᱟᱲᱟᱜᱚᱜᱼᱟ ᱱᱟᱦᱟᱜ᱾ ᱨᱟᱥᱛᱟ ᱨᱟᱥᱛᱟ ᱛᱮ ᱯᱷᱳᱴᱳ ᱤᱫᱤ ᱠᱮᱫ, ᱚᱲᱟᱜ ᱫᱩᱣᱟᱹᱨ ᱫᱚ ᱵᱟᱭ ᱮᱢᱟ᱾ ᱨᱟᱥᱛᱟ ᱨᱟᱥᱛᱟ ᱛᱮᱠᱤᱱ ᱛᱟᱲᱟᱢ ᱠᱮᱜᱼᱟ᱾ ᱛᱟᱲᱟᱢ ᱠᱮᱜᱼᱟ ᱠᱤᱱ᱾ ᱚᱲᱟᱜ ᱠᱚᱫᱚ ᱟᱨ ᱤᱭᱟᱹ, ᱥᱚᱨᱠᱟᱨ ᱢᱟᱭ ᱞᱟᱹᱭᱮᱫᱼᱟ ᱪᱮᱛᱟ ᱡᱚᱛᱚ ᱦᱚᱲ ᱯᱩᱭᱥᱟᱹᱭ ᱮᱢᱟᱫ ᱯᱮᱭᱟ᱾ ᱵᱟᱝᱟ, ᱵᱟᱞᱮ ᱧᱟᱢ ᱟᱠᱟᱫᱼᱟ᱾ ᱟᱨ ᱛᱮᱦᱮᱧ ᱡᱩᱫᱤ ᱩᱱᱟᱹᱜ ᱦᱚᱲ ᱯᱮ ᱦᱮᱡ ᱟᱠᱟᱱᱟ, ᱚᱠᱚᱭ ᱦᱚᱸ ᱯᱩᱭᱥᱟᱹ ᱵᱟᱯᱮ ᱧᱟᱢ ᱟᱠᱟᱫᱼᱟ? ᱵᱟᱝᱟ, ᱵᱟᱞᱮ ᱧᱟᱢ ᱟᱠᱟᱫᱼᱟ᱾ ᱟᱨ ᱡᱩᱫᱤ ᱥᱚᱨᱠᱟᱨ ᱡᱩᱫᱤ ᱯᱩᱭᱥᱟᱹ ᱵᱟᱭ ᱮᱢᱟ ᱯᱮᱭᱟ, ᱮᱱᱠᱷᱟᱱ ᱪᱮᱫ ᱯᱮ ᱪᱤᱠᱟᱹᱭᱟ? ᱵᱟᱹᱫᱽ ᱫᱟᱹᱵᱤᱭᱟᱞᱮ, ᱨᱟᱥᱛᱟ ᱨᱮ ᱦᱚᱨ ᱨᱮ ᱟᱞᱮ ᱵᱟᱞᱮ ᱟᱲᱟᱜᱟ᱾ ᱚᱲᱟᱜ ᱜᱮ ᱟᱨ ᱚᱠᱟ ᱨᱮ ᱱᱟᱦᱟᱜ? ᱚᱱᱠᱟ ᱢᱟ ᱛᱟᱞᱮ ᱵᱟᱹᱪᱩᱜ ᱟᱹᱱᱤᱡ᱾ ST ᱚᱲᱟᱜ ᱦᱚᱸ ᱵᱟᱞᱮ ᱧᱟᱢ ᱟᱠᱟᱫᱼᱟ᱾ ᱮᱱᱠᱷᱟᱱ ᱡᱚᱢ ᱠᱚᱫᱚ ᱯᱮ ᱧᱟᱢᱮᱫᱼᱟ ᱪᱮ ᱵᱟᱝ? ᱡᱚᱢ ᱫᱚ ᱦᱚᱞᱟ ᱠᱷᱚᱱᱟᱜ ᱵᱚᱱᱫ ᱟᱠᱟᱱᱟ᱾ ᱦᱚᱞᱟ ᱠᱷᱚᱱ ᱵᱚᱱᱫ ᱟᱠᱟᱱᱟ? ᱮᱱᱠᱷᱟᱱ ᱢᱟ ᱟᱹᱭᱩᱵ ᱡᱟᱦᱟᱸ ᱟᱹᱭᱩᱵ ᱫᱷᱟᱹᱨᱤᱡ ᱜᱮ ᱮᱢ ᱠᱮᱭᱟ, ᱛᱮᱦᱮᱧ ᱫᱚ ᱯᱩᱨᱟᱹ ᱴᱳᱴᱟᱞ ᱵᱚᱱᱫ᱾ ᱮᱱᱠᱷᱟᱱ ᱨᱮᱸᱜᱮᱡ ᱛᱮᱜᱮ ᱢᱮᱱᱟᱜ ᱯᱮᱭᱟ ᱮᱱᱠᱷᱟᱱ? ᱨᱮᱸᱜᱮᱡ ᱛᱮᱜᱮ ᱢᱮᱱᱟᱜ ᱞᱮᱭᱟ᱾ ତୁମେ କୁହ। ବୁଡ଼ି ଯାଇଛି, ଏଜବେଷ୍ଟର ବି ଖପର ଗାଇ ପୁରା ଚୁନା ହେଇଯାଇଛି। ହେଁ, ସରକାର ଯଦି, କ'ଣ ପାଇଁ ଆସିଛ ଆଜି? କ'ଣ ପାଇଁ ଆସିଛ? ଆମେ ଘର ପାଇଁ ଆସିଛୁ। ତ ପାଇଁ ଆଜି ଦେଲେ ଆଜି? ନାଇଁ। କ'ଣ କହିଲେ? କିଛି ତ କହିଲେନି, ବାହାରିଲେନି ବି। ଆଉ ଯୋଉ ଆଜି କଣ ଏତେ ବର୍ଷା ଏମିତି ଲାଗୁଛି, ଏବେ କୋଉଠି ରହିବ? ତିରପଲ ପରା ଗୋଟେ ଦେଇ ସେ କେମିତି ଦେଇକି ରହିବୁ? ସରକାର କି କଣ ମାଗୁଛ ଆପଣମାନେ? ଆମେ ସରକାରକୁ ଘର ମାଗୁଛୁ। ଯଦି ସେ ଘର ନ ଦେବ? ଘର ଦେବା ଆଉ ଅଲଗା ବ୍ୟବସ୍ଥା କରିବୁ। ଆମର ଘର ଭାଙ୍ଗିଛି ମାନେ ଆମର ଘର ଦରକାର। ଆମେ ଛୋଟ ଛୋଟ ପିଲା ନେଇକି କାହିଁ ଯିବୁ ଏବେ ବର୍ଷାରେ? ସରକାର ତ କହୁଛି ସମସ୍ତଙ୍କୁ ପଇସା ଦେଇଛି। ପଇସା ଆମକୁ ମିଳିନାହିଁ। ପଇସା ଦେଇବିନି ଆଉ ମିଳିବିନି, ଆମେ ମିଳିନାହିଁ ବୋଲି ତ ଆସିଛୁ ଆମେ। ନହେଲେ ଆସିନଥାନ୍ତୁ ନା, ଏତେ ଖରାରେ ଛୋଟ ଛୋଟ ଛୁଆ ନେଇକି। ସରକାର ତ ନ୍ୟୁଜରେ କହୁଛି ମୁଁ ସମସ୍ତଙ୍କୁ ପଇସା ଦେଲି, ଖାଇବା ଦେଉଛି। କିଛି ପାଇନି, ଆମେ କିଛି ମିଳିନାହିଁ ଆମକୁ ତ, ଆମ ଭୂମିହୀନ, ଆମର ତ ଟିକଟ ବି ନାହିଁ, କିଛି ନାହିଁ। ଆମକୁ ଘର ଖୋଜିଲେ ଆମେ ଟିକଟ ଖୋଜୁଛନ୍ତି। ଆମେ ଟିକଟ ନାହିଁ, କିଛି ନାହିଁ, ଆମେ ଟିକଟ କୋଉଠୁ ଆଣିକି ଦେବୁ? ଆଉ ଛୋଟ ଛୋଟ ଛୁଆ ନେଇକରି ଆମେ କୁଆଡ଼େ ଯିବୁ ଯଦି ଘର ଦେବେନି ହେଲେ? ଆରେ ଏବେ ଯୋଉ ଲାଗୁଛି ବର୍ଷା ଭଳିଆ ଲାଗୁଛି, କୋଉଠି ରହିବ? ଏବେ ତ ଖଣ୍ଡେ ତିରପଲ ଦେଇଛି, ସେଇ ତିରପଲ ଦେଖୁନା ଉଡ଼ଉଛି ନା ଆମେ କିସ ହଉଛି। ତିରପଲ ତ ରହିବନି, ପବନ ଦେଲେ ମାନେ ଛିଡ଼ିଯିବ। ଆଉ ଛୁଆ ନେଇକି କାହା ଘରକୁ ଯିବା? ନୋକର ଘରକୁ ଯିବା, ରହିବା ସେଇଠି। ଏତିକି ଛୋଟିଆ ଛୁଆକୁ ଧରିକି ଆସିଛନ୍ତି ଆପଣମାନେ? ହଁ, ଏତେ ସାନ୍ତାଳ ଛୁଆକୁ ନେଇକି ଆସିଛୁ ଏତେ ଖରାରେ। ଏବେ ଖାଇବା ମିଳୁଛି କି ନାହିଁ ଏବେ? ଖାଇବା କାଲି ପାଖରୁ ବନ୍ଦ କରିଦିଆହେଇଛି। ତାହେଲେ ଆପଣମାନେ ଭୋକରେ ଆସିଛନ୍ତି? ହଁ, ଭୋକରେ ଆସିଛୁ। ଖାଇନି। ᱧᱩᱛᱩᱢ ᱛᱟᱹᱞᱤᱧ ᱜᱳᱯᱤᱱᱟᱛᱷ ᱥᱚᱨᱮᱱ᱾ ᱜᱚᱢᱠᱮ, ᱛᱮᱦᱮᱧ ᱪᱮᱫ ᱪᱤᱠᱟᱹ ᱱᱚᱣᱟ ᱯᱮ ᱨᱮᱞᱤᱭᱮᱫᱼᱟ ᱟᱯᱮ ᱫᱚ? ᱟᱞᱮ ᱛᱮᱦᱮᱧ ᱞᱮ ᱨᱮᱞᱤᱭᱮᱫᱼᱟ, ᱡᱟᱦᱳ ᱱᱚᱣᱟ ᱟᱨᱮᱞ ᱫᱟᱜ ᱛᱮ ᱚᱲᱟᱜ ᱠᱚᱭ ᱨᱟᱹᱯᱩᱫ ᱟᱠᱟᱫ, ᱮᱡᱵᱮᱥᱴᱟᱨ ᱚᱲᱟᱜ, ᱢᱮᱨᱚᱢ ᱠᱚ ᱥᱤᱢ ᱠᱚᱭ ᱜᱚᱡ ᱟᱠᱟᱫ ᱠᱚᱣᱟ᱾ ᱟᱫᱚ ᱥᱚᱨᱠᱟᱨᱮ ᱢᱮᱱ ᱞᱮᱜᱼᱟ 128 ᱴᱟᱠᱟ ᱮᱢᱟ ᱯᱮᱭᱟᱹᱧ ᱢᱮᱱᱛᱮ, ᱱᱤᱛᱚᱜ ᱵᱷᱳᱨ ᱛᱮ ᱱᱚᱜᱼᱚᱭ 15 ᱫᱤᱱ ᱦᱩᱭᱮᱱ ᱜᱮᱭᱟ, ᱯᱩᱭᱥᱟᱹ ᱦᱚᱸ ᱵᱟᱞᱮ ᱧᱟᱢ ᱟᱠᱟᱫ, ᱪᱮᱫ ᱦᱚᱸ ᱵᱟᱞᱮ ᱧᱟᱢ ᱟᱠᱟᱫ᱾ ᱥᱚᱨᱠᱟᱨ ᱢᱟ ᱞᱟᱹᱭᱮᱫ ᱫᱚᱭ ᱯᱩᱭᱥᱟᱹ ᱮᱢ ᱪᱟᱵᱟ ᱟᱠᱟᱫ ᱯᱮᱭᱟᱭ ᱛᱚ ᱵᱟᱝ? ᱯᱩᱭᱥᱟᱹ ᱵᱟᱭ ᱮᱢ ᱟᱠᱟᱫ ᱞᱮᱭᱟ᱾ ᱡᱟᱦᱟᱸᱭ ᱡᱟᱦᱟᱸᱭ ᱟᱲᱟᱜ ᱠᱮᱜᱼᱟ ᱠᱷᱟᱰᱭᱟ ᱠᱚᱫᱚ ᱡᱚᱛᱚ ᱜᱮ ᱮᱢᱟᱫ ᱠᱚᱣᱟᱭ, ᱟᱵᱚ ᱥᱟᱱᱛᱟᱲ ᱫᱚ ᱵᱟᱭ ᱮᱢ ᱟᱠᱟᱫ ᱞᱮᱭᱟ᱾ ᱯᱩᱨᱟᱹ ᱟᱯᱮ ᱯᱩᱨᱟᱹ ᱡᱤᱯᱤ ᱜᱮ ᱵᱟᱭ ᱮᱢ ᱟᱠᱟᱫ ᱯᱮᱭᱟ ᱪᱮ ᱠᱷᱟᱹᱞᱤ ᱟᱯᱮ ᱢᱤᱫᱴᱤᱡ ᱵᱟᱨᱭᱟ ᱟᱹᱛᱩ ᱜᱮ? ᱟᱞᱮ ᱡᱩᱰᱤᱭᱟᱹ ᱯᱚᱧᱪᱟᱭᱮᱛ ᱨᱮᱫᱚ ᱰᱩᱝᱨᱤ ᱴᱚᱞᱟ, ᱱᱟᱲᱠᱟ ᱴᱚᱞᱟ, ᱟᱨ ᱢᱟᱹᱴᱤᱭᱟᱹ ᱴᱚᱞᱟ, ᱠᱟᱴᱷᱮ ᱴᱚᱞᱟ, ᱪᱟᱨᱟ ᱴᱚᱞᱟ, ᱱᱤᱭᱟᱹ ᱠᱚᱨᱮ ᱫᱚ ᱛᱤᱨᱯᱟᱹᱞ ᱦᱚᱸ ᱵᱟᱝᱟ, ᱫᱟᱠᱟ ᱦᱚᱸ ᱵᱟᱝᱟ, ᱪᱮᱫ ᱦᱚᱸ ᱵᱟᱝᱟ᱾ ᱢᱟᱱᱮ ᱪᱮᱫ ᱦᱚᱸ ᱵᱟᱭ ᱮᱢ ᱟᱠᱟᱫ ᱯᱮᱭᱟ? ᱪᱮᱫ ᱦᱚᱸ ᱵᱟᱝᱟ ᱯᱟᱞᱮ᱾ ᱟᱯᱮ ᱪᱮᱫ ᱯᱮ ᱠᱷᱚᱡᱚᱜ ᱠᱟᱱᱟ ᱱᱤᱛᱚᱝ ᱟᱯᱮ? ᱟᱞᱮ ᱱᱤᱛᱚᱜ ᱞᱮ ᱠᱷᱚᱡᱚᱜ ᱠᱟᱱᱟ, ᱚᱲᱟᱜ ᱫᱩᱣᱟᱹᱨ ᱨᱟᱹᱯᱩᱫ ᱪᱟᱵᱟ ᱟᱠᱟᱱᱟ᱾ ᱟᱞᱮ ᱠᱤᱪᱷᱤ ᱴᱟᱠᱟᱭ ᱮᱢᱟ ᱞᱮᱠᱷᱟᱱ ᱮᱡᱵᱮᱥᱴᱟᱨ ᱚᱲᱟᱜ, ᱵᱟᱝ ᱴᱟᱭᱤᱞ ᱚᱲᱟᱜ, ᱟᱞᱮ ᱮᱡᱵᱮᱥᱴᱟᱨ ᱠᱚ ᱠᱤᱨᱤᱧ ᱠᱟᱛᱮ ᱞᱮ ᱵᱮᱱᱟᱣᱟ ᱟᱨ ᱵᱮᱥ ᱨᱮᱞᱮ ᱛᱟᱦᱮᱱ ᱢᱟ᱾ ᱱᱚᱣᱟ ᱛᱤᱨᱯᱚᱞᱮ ᱮᱢᱟᱫ ᱞᱮᱭᱟ, ᱚᱱᱟ ᱨᱮᱭᱟᱜ ᱢᱟ ᱪᱮᱫ ᱦᱚᱸ ᱵᱟᱭ ᱠᱟᱹᱢᱤ ᱟᱠᱟᱫᱟ, ᱚᱴᱟᱝ ᱮᱫᱟᱭ ᱚᱱᱟ ᱦᱚᱸ᱾ ᱫᱟᱜ ᱞᱮᱠᱷᱟᱱ ᱢᱟ ᱚᱱᱟ ᱢᱟ ᱜᱩᱲᱤᱭᱟᱹᱣᱟ ᱟᱨᱦᱚᱸ᱾